ᱡᱚᱦᱟᱨ ᱥᱟᱱᱟᱢ ᱠᱚ, ᱤᱧ ᱨᱚᱢᱮᱥ, ᱟᱨ ᱟᱵᱚ ᱢᱮᱱᱟᱜ ᱟᱠᱟᱫ ᱵᱚᱱᱟ ᱱᱤᱛ ᱫᱷᱟᱹᱱᱟᱹᱭ ᱯᱤᱲ ᱨᱮ᱾ ᱫᱷᱟᱹᱱᱟᱹᱭ ᱯᱤᱲ ᱨᱤᱱ ᱯᱟᱨᱜᱟᱱᱟ ᱛᱮᱠᱚ ᱴᱚᱞᱟ ᱨᱮ ᱢᱮᱱᱟᱜ ᱟᱠᱟᱫ ᱵᱚᱱᱟ᱾ ᱟᱨ ᱫᱷᱟᱹᱱᱟᱹᱭ ᱯᱤᱲ ᱫᱚ ᱱᱚᱣᱟ ᱠᱮᱱᱫᱩᱡᱷᱚᱨ ᱦᱚᱱᱚᱛ ᱨᱮᱱᱟᱝ ᱜᱷᱚᱥᱤᱯᱩᱨᱟ ᱵᱚᱱᱚᱛ ᱨᱮ ᱢᱮᱱᱟᱜ ᱟᱠᱟᱫᱟ᱾ ᱟᱨ ᱚᱱᱟ ᱯᱤᱲ ᱨᱤᱱ ᱯᱟᱨᱜᱟᱱᱟ ᱡᱟᱦᱟᱸᱭ ᱫᱚ ᱥᱭᱟᱢ ᱥᱩᱱᱫᱚᱨ ᱵᱟᱥᱠᱮ ᱜᱚᱢᱠᱮ ᱛᱤᱠᱤᱱ ᱚᱲᱟᱜ ᱨᱮ ᱢᱮᱱᱟᱜ ᱟᱠᱟᱫ ᱵᱚᱱᱟ᱾ ᱟᱨ ᱟᱹᱠᱤᱱ ᱥᱟᱞᱟᱜ ᱵᱚ ᱜᱟᱯᱟᱞ ᱢᱟᱨᱟᱣᱟ ᱱᱚᱣᱟ ᱯᱤᱲ ᱤᱫᱤ ᱠᱟᱛᱮᱫ, ᱪᱮᱫ ᱞᱮᱠᱟ ᱠᱤᱱ ᱩᱭᱦᱟᱹᱨᱮᱜᱼᱟ, ᱟᱹᱠᱤᱱᱟᱜ ᱯᱤᱲ ᱨᱮ ᱪᱮᱫ ᱞᱮᱠᱟ ᱠᱟᱹᱢᱤ ᱦᱚᱨᱟ ᱠᱤᱱ ᱤᱫᱤᱭᱟ, ᱟᱨ ᱪᱮᱫ ᱪᱮᱫ ᱱᱤᱛ ᱵᱷᱳᱨ ᱠᱟᱹᱢᱤ ᱠᱚ ᱤᱫᱤ ᱟᱠᱟᱫ, ᱟᱨ ᱛᱤᱥ ᱯᱤᱲ ᱠᱚ ᱵᱮᱨᱮᱫ ᱟᱠᱟᱫ, ᱥᱟᱱᱟᱢᱟᱜ ᱟᱹᱠᱤᱱ ᱥᱟᱞᱟᱜ ᱜᱮᱵᱚ ᱜᱟᱯᱟᱞ ᱢᱟᱨᱟᱣᱟ᱾ ᱫᱮᱞᱟ ᱵᱚᱱ ᱛᱚᱵᱮ᱾ ᱡᱚᱦᱟᱨ᱾ ᱡᱚᱦᱟᱨ᱾ ᱟᱪᱪᱷᱟ, ᱢᱟᱱᱮ ᱟᱹᱵᱤᱱ ᱢᱟ ᱱᱚᱣᱟ ᱫᱷᱟᱹᱱᱟᱹᱭ ᱯᱤᱲ ᱨᱤᱱ ᱯᱟᱨᱜᱟᱱᱟ ᱠᱟᱱᱟ ᱵᱤᱱ᱾ ᱦᱳᱭ᱾ ᱟᱪᱪᱷᱟ, ᱫᱷᱟᱹᱱᱟᱹᱭ ᱯᱤᱲ ᱫᱚ ᱚᱠᱟ ᱟᱹᱛᱩ ᱨᱮ, ᱟᱹᱵᱤᱱᱟᱜ ᱟᱹᱛᱩ ᱫᱤᱥᱚᱢ ᱞᱟᱹᱭ ᱵᱤᱱ ᱥᱮ ᱢᱟᱥᱮ ᱩᱯᱨᱩᱢ ᱠᱟᱹᱡ᱾ ᱟᱹᱞᱤᱧᱟᱜ ᱟᱹᱛᱩ ᱫᱚ ᱦᱩᱭᱩᱜ ᱠᱟᱱᱟ ᱢᱟᱹᱲᱤᱜᱤᱨᱤ, ᱟᱨ ᱧᱩᱛᱩᱢ ᱫᱚ ᱦᱩᱭᱩᱜ ᱠᱟᱱᱟ ᱥᱟᱢ ᱥᱩᱱᱫᱚᱨ ᱵᱟᱥᱠᱮ᱾ ᱟᱨ ᱱᱚᱣᱟ ᱫᱷᱟᱹᱱᱟᱹᱭ ᱯᱤᱲ ᱨᱤᱱ ᱯᱤᱲ ᱯᱟᱨᱜᱟᱱᱟ᱾ ᱯᱤᱲ ᱯᱟᱨᱜᱟᱱᱟ ᱠᱟᱱ ᱛᱟᱹᱞᱤᱧ᱾ ᱟᱪᱪᱷᱟ, ᱟᱯᱮ ᱱᱚᱣᱟ ᱯᱤᱲ ᱫᱚ ᱛᱤᱥ ᱯᱮ ᱵᱮᱨᱮᱫ ᱠᱮᱜᱼᱟ? ᱱᱚᱣᱟ ᱯᱤᱲ ᱫᱚᱞᱤᱧ ᱵᱮᱨᱮᱫ ᱟᱠᱟᱫ ᱞᱮ 2021 ᱨᱮ᱾ ᱱᱚᱜᱼᱚᱭ ᱱᱟᱦᱟᱜ ᱪᱟᱞᱟᱣᱮᱱ ᱥᱮᱨᱢᱟ᱾ ᱪᱟᱞᱟᱣᱮᱱ ᱥᱮᱨᱢᱟ᱾ ᱟᱪᱪᱷᱟ, ᱟᱹᱵᱤᱱᱟᱜ ᱯᱤᱲ ᱨᱮᱫᱚ ᱛᱤᱱᱟᱹᱜ ᱜᱟᱱ ᱢᱟᱱᱮ ᱢᱟᱹᱡᱷᱤ ᱢᱮᱱᱟᱜ ᱠᱚᱣᱟ? ᱛᱤᱱᱟᱹᱜ ᱴᱤ ᱟᱹᱛᱩ ᱵᱟ ᱛᱤᱱᱟᱹᱜ ᱴᱤ ᱢᱟᱹᱡᱷᱤ ᱢᱮᱱᱟᱜ ᱠᱚᱣᱟ? ᱟᱹᱛᱩ ᱫᱚ ᱟᱹᱰᱤ ᱜᱟᱱ ᱜᱮᱭᱟ, ᱢᱟᱹᱡᱷᱤ ᱫᱚ 30ᱴᱤ ᱢᱮᱱᱟᱜ ᱠᱚᱣᱟ᱾ 30ᱴᱤ ᱢᱮᱱᱟᱜ ᱠᱚᱣᱟ᱾ 30ᱴᱤ ᱢᱟᱹᱡᱷᱤ ᱟᱛᱮ ᱢᱤᱫ ᱯᱤᱲ ᱯᱮ ᱵᱮᱨᱮᱫ ᱟᱠᱟᱫᱟ᱾ ᱵᱮᱨᱮᱫ ᱟᱠᱟᱫᱼᱟ᱾ ᱟᱪᱪᱷᱟ, ᱱᱚᱣᱟ ᱯᱤᱲ ᱨᱮ ᱱᱤᱛᱚᱜ ᱵᱷᱳᱨ ᱟᱯᱮ ᱯᱤᱲ ᱯᱟᱨᱜᱟᱱᱟ ᱯᱟᱦᱴᱟ ᱥᱮᱫ ᱠᱷᱚᱱ ᱪᱮᱫ ᱞᱮᱠᱟ ᱠᱟᱹᱢᱤ ᱦᱚᱨᱟ ᱯᱮ ᱤᱫᱤ ᱠᱮᱫ ᱜᱮᱭᱟ ᱟᱯᱮᱭᱟᱜ ᱯᱤᱲ ᱨᱮ? ᱟᱨ ᱠᱟᱹᱢᱤ ᱦᱚᱨᱟ ᱫᱚ ᱤᱫᱤ ᱟᱠᱟᱫ ᱞᱮ ᱠᱤᱪᱷᱤ᱾ ᱱᱚᱜᱼᱚ ᱱᱟ ᱡᱮᱴᱟ ᱠᱤ ᱟᱵᱚ ᱥᱟᱱᱛᱟᱲ ᱥᱚᱢᱟᱡᱽ ᱨᱮᱭᱟᱜ ᱡᱟᱦᱟᱸ ᱟᱫᱚᱜ ᱠᱟᱱ ᱡᱤᱱᱤᱥ, ᱱᱚᱣᱟ ᱡᱟᱦᱟᱸ ᱟᱹᱱ ᱟᱹᱨᱤ ᱡᱟᱦᱟᱸ ᱢᱮᱱᱟᱜ ᱛᱟᱵᱚᱱ, ᱪᱷᱩᱛ, ᱪᱷᱟᱹᱴᱭᱟᱹᱨ, ᱜᱩᱡᱩᱜ, ᱵᱩᱨᱩᱜ, ᱟᱨ ᱵᱟᱯᱞᱟ, ᱵᱷᱟᱸᱰᱟᱱ ᱡᱟᱦᱟᱸ, ᱚᱱᱟ ᱪᱮᱛᱟᱱ ᱨᱮ ᱱᱚᱣᱟ ᱠᱚ ᱚᱠᱟ ᱟᱫᱚᱜ ᱠᱟᱱᱟ, ᱚᱱᱟ ᱠᱚᱵᱚ ᱥᱚᱫᱚᱨᱟ ᱢᱮᱱᱛᱮ, ᱥᱚᱡᱷᱮᱭᱟᱵᱚ ᱢᱮᱱᱛᱮ, ᱚᱱᱟ ᱠᱚ ᱠᱟᱹᱢᱤ ᱦᱚᱨᱟ ᱞᱮ ᱤᱫᱤ ᱟᱠᱟᱫᱼᱟ᱾ ᱟᱨ ᱮᱱᱮᱡ ᱥᱮᱨᱮᱧ, ᱛᱩᱢᱫᱟᱜ ᱴᱟᱢᱟᱠ ᱠᱚ ᱟᱫᱚᱜ ᱠᱟᱱᱟ᱾ ᱟᱨ ᱱᱚᱜᱼᱚᱭ ᱡᱮᱴᱟ ᱠᱤ ᱦᱩᱭᱩᱜ ᱠᱟᱱᱟ, ᱟᱵᱚ ᱫᱷᱚᱨᱚᱢ ᱠᱷᱚᱡᱟᱜ ᱮᱴᱟᱜ ᱫᱷᱚᱨᱚᱢ ᱛᱮᱠᱚ ᱪᱟᱞᱟᱜ ᱠᱟᱱᱟ ᱟᱵᱚᱨᱤᱱ ᱦᱚᱲ, ᱩᱱᱠᱩ ᱠᱚ ᱪᱮᱫ ᱞᱮᱠᱟᱛᱮ ᱟᱹᱜᱩ ᱠᱚᱣᱟ ᱟᱨ ᱪᱮᱫ ᱠᱷᱟᱹᱛᱤᱨ ᱠᱚ ᱪᱟᱞᱟᱜ ᱠᱟᱱᱟ, ᱚᱱᱟ ᱠᱚ ᱦᱚᱸ ᱫᱩᱲᱩᱵ ᱠᱟᱛᱮ ᱢᱟᱹᱡᱷᱤ ᱠᱚ ᱥᱟᱞᱟᱜ, ᱥᱩᱯᱩᱨ ᱢᱟᱹᱡᱷᱤ ᱠᱚ ᱫᱩᱲᱩᱵ ᱠᱟᱛᱮ, ᱚᱱᱟ ᱥᱩᱨ ᱟᱰᱮ ᱴᱚᱞᱟ ᱦᱚᱲ ᱠᱚ ᱦᱚᱦᱚ ᱠᱟᱛᱮ, ᱫᱩᱯᱲᱩᱵ ᱠᱟᱛᱮ ᱞᱮ ᱚᱱᱟ ᱠᱚᱦᱚᱸ ᱞᱮ ᱥᱚᱢᱟᱫᱷᱟᱱ ᱞᱟᱹᱜᱤᱫ ᱛᱮᱞᱮ ᱡᱚᱛᱚ ᱠᱚᱛᱮ ᱞᱮ ᱚᱰᱚᱠ ᱟᱠᱟᱱᱟ᱾ ᱟᱪᱪᱷᱟ, ᱟᱯᱮ ᱯᱤᱲ ᱵᱮᱨᱮᱫ ᱠᱮᱫ ᱦᱤᱞᱳᱜ ᱠᱷᱚᱱᱟᱜ, ᱢᱟᱱᱮ ᱟᱯᱮ ᱯᱤᱲ ᱞᱮᱵᱮᱞ ᱨᱮ ᱫᱩᱯᱲᱩᱵ ᱠᱚᱯᱮ ᱫᱚᱦᱚ ᱞᱮᱜᱼᱟ, ᱢᱟᱹᱡᱷᱤ ᱠᱚᱯᱮ ᱦᱚᱦᱚᱣᱟᱫ ᱠᱚ ᱛᱟᱦᱮᱸ, ᱚᱱᱠᱟ ᱫᱩᱯᱲᱩᱵ ᱠᱚᱯᱮ ᱫᱚᱦᱚ ᱟᱠᱟᱫᱼᱟ ᱪᱮ? ᱦᱚᱸ, ᱫᱚᱦᱚ ᱟᱠᱟᱫᱼᱟ ᱞᱮ᱾ ᱛᱤᱱᱟᱹᱜ ᱫᱷᱟᱣ ᱜᱟᱱ ᱫᱩᱲᱩᱵ ᱦᱩᱭᱮᱱ ᱜᱮᱭᱟ? ᱫᱩᱲᱩᱵ ᱮᱱᱟ ᱵᱟᱨ ᱫᱷᱟᱣ ᱯᱮ ᱫᱷᱟᱣ ᱦᱩᱭᱮᱱᱟ᱾ ᱢᱟᱱᱮ 30ᱴᱤ ᱡᱟᱠᱮᱛ ᱢᱟᱹᱡᱷᱤ ᱠᱚᱦᱚᱸ ᱠᱚ ᱥᱮᱴᱮᱨ ᱞᱮᱱ ᱜᱮᱭᱟ? 30ᱴᱤ ᱡᱟᱠᱮᱛ ᱨᱮ ᱡᱚᱛᱚ ᱩᱛᱟᱹᱨ ᱫᱚ ᱵᱟᱠᱚ ᱥᱮᱴᱮᱨ ᱟᱠᱟᱱᱟ, ᱠᱚᱢ ᱠᱚ ᱥᱮᱴᱮᱨ ᱟᱠᱟᱱᱟ᱾ ᱟᱫᱷᱟ ᱫᱚᱠᱚ ᱥᱮᱴᱮᱨ ᱞᱮᱱᱟ᱾ ᱥᱮᱴᱮᱨ ᱞᱮᱱᱟ᱾ ᱦᱳᱭ᱾ ᱟᱪᱪᱷᱟ, ᱟᱹᱵᱤᱱᱟᱜ ᱯᱤᱲ ᱨᱮ ᱟᱹᱵᱤᱱ ᱢᱟᱱᱮ ᱚᱠᱟ ᱞᱮᱠᱟ ᱟᱹᱵᱤᱱ ᱱᱮᱛᱨᱩᱛᱛᱚ ᱵᱤᱱ ᱮᱢᱟᱜᱟ ᱢᱮᱱᱛᱮ ᱵᱤᱱ ᱩᱭᱦᱟᱹᱨᱮᱜᱼᱟ? ᱪᱮᱫ ᱟᱹᱵᱤᱱᱟᱜ ᱯᱤᱲ ᱨᱮ ᱪᱮᱫ ᱞᱮᱠᱟ ᱵᱤᱱ ᱠᱟᱹᱢᱤᱭᱟ ᱟᱹᱵᱤᱱ ᱵᱤᱱ ᱩᱭᱦᱟᱹᱨᱮᱜᱼᱟ ᱟᱹᱵᱤᱱᱟᱜ ᱥᱚᱢᱚᱭ ᱵᱷᱤᱛᱤᱨ ᱨᱮ? ᱟᱹᱞᱤᱧᱟᱜ ᱥᱚᱢᱚᱭ ᱵᱷᱤᱛᱤᱨ ᱨᱮ ᱩᱭᱦᱟᱹᱨ ᱦᱤᱡᱩᱜ ᱠᱟᱱᱟ, ᱟᱹᱞᱤᱧ ᱛᱮᱦᱚᱸ ᱞᱤᱧ ᱠᱩᱞᱤᱜ ᱠᱟᱱᱟ, ᱟᱹᱞᱤᱧ ᱫᱚ ᱞᱤᱧ ᱦᱩᱭᱩᱜ ᱠᱟᱱᱟ ᱯᱤᱲ ᱯᱟᱨᱜᱟᱱᱟ᱾ ᱟᱹᱞᱤᱧᱟᱜ ᱪᱮᱫ ᱠᱟᱹᱢᱤ? ᱟᱹᱞᱤᱧ ᱫᱚᱞᱤᱧ ᱯᱤᱲ ᱯᱟᱨᱜᱟᱱᱟ ᱠᱟᱱᱟ, ᱟᱹᱞᱤᱧᱟᱜ ᱠᱟᱹᱢᱤ ᱫᱚ ᱪᱮᱫ ᱠᱟᱱᱟ? ᱚᱱᱟᱛᱮ ᱠᱤᱪᱷᱤ ᱟᱹᱞᱤᱧ ᱞᱮ ᱠᱟᱹᱢᱤ ᱦᱚᱨᱟ ᱞᱤᱧ ᱤᱫᱤ ᱥᱟᱱᱟᱭᱮᱫ ᱞᱤᱧᱟ ᱡᱮ ᱱᱚᱣᱟ ᱟᱹᱛᱩ ᱫᱤᱥᱚᱢ ᱡᱟᱦᱟᱸ ᱢᱮᱱᱟᱜᱼᱟ, 30ᱴᱤ ᱢᱟᱹᱡᱷᱤ ᱢᱮᱱᱟᱜ ᱠᱚᱣᱟ, ᱩᱱᱠᱩ ᱢᱟᱹᱡᱷᱤ ᱥᱟᱞᱟᱜ ᱥᱩᱞᱩᱠ ᱥᱟᱹᱜᱟᱹᱭ ᱫᱚᱦᱚ ᱠᱟᱛᱮ ᱟᱨ ᱵᱚᱸᱜᱟ ᱵᱩᱨᱩ ᱠᱚ ᱡᱮᱢᱚᱱ ᱡᱚᱛᱚ ᱠᱚᱜᱮ ᱢᱤᱫ ᱫᱷᱟᱣ ᱛᱮᱵᱚ ᱵᱚᱸᱜᱟ ᱵᱩᱨᱩᱜ ᱢᱟ, ᱵᱟᱯᱞᱟ ᱵᱷᱟᱸᱰᱟᱱ ᱦᱚᱸ ᱟᱞᱚ ᱟᱫᱚᱜ ᱢᱟ, ᱥᱮᱫᱟᱭ ᱪᱮᱫ ᱞᱮᱠᱟ ᱛᱟᱦᱮᱸ ᱠᱟᱱᱟ ᱚᱱᱠᱟ ᱜᱮ ᱛᱟᱦᱮᱸ ᱠᱚᱜ ᱢᱟ, ᱮᱱᱮᱡ ᱥᱮᱨᱮᱧ ᱦᱚᱸ ᱟᱞᱚ ᱟᱫᱚᱜ ᱢᱟ, ᱟᱨ ᱦᱚᱨᱚᱜ ᱵᱟᱸᱫᱮ ᱦᱚᱸ ᱱᱚᱝᱠᱟ ᱜᱮ ᱥᱮᱫᱟᱭ ᱞᱮᱠᱟ ᱜᱮᱵᱚ ᱤᱭᱟᱹᱭ ᱢᱟ᱾ ᱚᱱᱟᱜᱮ ᱟᱫᱚᱜ ᱠᱟᱱ ᱡᱤᱱᱤᱥ ᱵᱚ ᱪᱮᱫ ᱞᱮᱠᱟ ᱵᱚᱱ ᱫᱚᱦᱚᱭ ᱨᱩᱣᱟᱹᱲᱟ, ᱚᱱᱟ ᱞᱟᱹᱜᱤᱫ ᱛᱮᱜᱮ ᱟᱹᱞᱤᱧ ᱫᱚᱞᱤᱧ, ᱟᱹᱞᱤᱧᱟᱜ ᱢᱮᱱ ᱫᱚ ᱚᱱᱟ᱾ ᱟᱨ ᱠᱷᱟᱥ ᱠᱚᱨᱮ ᱟᱵᱚ, ᱢᱟᱱᱮ, ᱟᱯᱮ ᱯᱤᱲ ᱵᱷᱤᱛᱤᱨ ᱨᱮ ᱱᱟᱦᱟᱜ ᱢᱮᱱᱟᱞᱤᱧ, ᱡᱟᱦᱟᱸ ᱟᱵᱚ ᱱᱤᱛᱚᱜ ᱦᱤᱱᱫᱩ ᱵᱟᱫᱤ ᱞᱮᱠᱟ ᱡᱟᱦᱟᱸ ᱠᱚ ᱠᱟᱹᱢᱤ ᱠᱟᱱᱟ, ᱥᱚᱨᱚᱥᱚᱛᱤ ᱵᱚᱸᱜᱟ ᱠᱚᱠᱚ ᱵᱚᱸᱜᱟᱭᱮᱜᱼᱟ, ᱜᱚᱬᱮᱥ ᱵᱚᱸᱜᱟ ᱠᱚᱦᱚᱸ ᱠᱚ ᱢᱟᱱᱟᱣ ᱤᱫᱤᱭᱮᱜᱼᱟ, ᱵᱤᱥᱠᱚᱨᱢᱟ ᱵᱚᱸᱜᱟ ᱠᱚᱦᱚᱸ ᱠᱚ ᱢᱟᱱᱟᱣ ᱤᱫᱤᱭᱮᱜᱼᱟ᱾ ᱱᱚᱣᱟ ᱠᱚ ᱟᱯᱮ ᱯᱤᱲ ᱵᱷᱤᱛᱤᱨ ᱨᱮ ᱧᱮᱞᱚᱜ ᱠᱟᱱ ᱜᱮᱭᱟ ᱪᱮ? ᱱᱚᱣᱟ ᱟᱞᱮ ᱯᱤᱲ ᱵᱷᱤᱛᱨᱤ ᱨᱮ ᱠᱤᱪᱷᱤ ᱠᱚ ᱠᱚᱨᱟᱣᱮᱫ ᱛᱟᱦᱮᱸᱫ, ᱟᱫᱚ ᱩᱱᱠᱩ ᱠᱚᱦᱚᱸ ᱱᱤᱛᱚᱜ ᱫᱚᱠᱚ ᱵᱟᱹᱜᱤ ᱤᱫᱤᱭᱟᱠᱟᱜᱼᱟ᱾ ᱦᱳᱭ᱾ ᱟᱨ ᱩᱱᱠᱩ ᱠᱚᱦᱚᱸ ᱡᱟᱦᱟᱸ ᱠᱚ ᱠᱚᱨᱟᱣ ᱵᱟᱲᱟ ᱠᱮᱜᱼᱟ, ᱩᱱᱠᱩ ᱠᱚᱦᱚᱸ ᱱᱮᱛᱟᱨ ᱫᱚᱠᱚ ᱵᱟᱹᱜᱤ ᱤᱫᱤ ᱠᱮᱜᱼᱟ᱾ ᱟᱫᱚ ᱱᱤᱛᱚᱜ ᱫᱚ ᱟᱵᱚ ᱵᱚᱸᱜᱟ ᱵᱩᱨᱩ ᱡᱟᱦᱟᱸ ᱢᱮᱱᱟᱜ ᱠᱚᱣᱟ ᱡᱟᱦᱮᱨ ᱠᱚᱨᱮᱱ, ᱩᱱᱠᱩ ᱜᱮ ᱵᱚᱸᱜᱟ ᱪᱮᱫ, ᱩᱱᱠᱩᱣᱟᱜ ᱵᱤᱥᱣᱟᱥ ᱛᱮᱜᱮ ᱪᱟᱹᱞᱩ ᱟᱠᱟᱱᱟ ᱟᱹᱛᱩ ᱫᱤᱥᱚᱢ ᱦᱚᱸ᱾ ᱟᱪᱪᱷᱟ, ᱟᱯᱮ ᱯᱤᱲ ᱵᱷᱤᱛᱤᱨ ᱨᱮ ᱚᱞᱪᱤᱠᱤ ᱠᱚ ᱯᱟᱲᱦᱟᱣ ᱛᱤᱱᱟᱹᱜ ᱜᱟᱱ ᱪᱟᱹᱞᱩᱜ ᱠᱟᱱᱟ? ᱱᱚᱣᱟ ᱫᱷᱟᱹᱱᱟᱹᱭ ᱯᱤᱲ ᱵᱷᱤᱛᱨᱤ ᱨᱮ ᱚᱞᱪᱤᱠᱤ ᱪᱟᱹᱞᱩ ᱟᱠᱟᱱᱟ, ᱯᱮᱭᱟ ᱟᱥᱲᱟ ᱵᱮᱨᱮᱫ ᱟᱠᱟᱱᱟ᱾ ᱱᱚᱰᱮ ᱦᱩᱭᱩᱜ ᱠᱟᱱᱟ ᱢᱟᱹᱨᱥᱟᱹᱯᱟᱲ ᱟᱹᱛᱩ ᱨᱮ ᱢᱤᱫᱴᱟᱝ, ᱟᱨ ᱱᱚᱰᱮ ᱦᱩᱭᱩᱜ ᱠᱟᱱᱟ ᱱᱚᱣᱟ ᱠᱟᱹᱥᱤᱵᱮᱲᱟ, ᱟᱨ ᱱᱚᱰᱮ ᱢᱟᱹᱲᱤᱜᱤ ᱨᱮ ᱦᱩᱭᱩᱜ ᱠᱟᱱᱟ ᱦᱟᱸᱥ ᱦᱟᱸᱥᱞᱤ ᱟᱹᱫᱤᱵᱟᱹᱥᱤ ᱤᱛᱩᱱ ᱟᱥᱲᱟ᱾ ᱱᱚᱣᱟ ᱯᱮᱭᱟ ᱟᱥᱲᱟ ᱵᱮᱨᱮᱫ ᱟᱠᱟᱱᱟ᱾ ᱯᱟᱪᱷᱮ ᱱᱚᱣᱟ ᱨᱮ ᱠᱤᱪᱷᱩ ᱠᱚ ᱦᱚᱲ ᱠᱚ ᱧᱮᱞ ᱞᱮᱠᱷᱟᱱ ᱩᱭᱦᱟᱹᱨᱚᱜ ᱢᱟ, ᱟᱵᱚᱣᱟᱜ ᱯᱟᱪᱷᱮ ᱠᱚ ᱩᱭᱦᱟᱹᱨ ᱫᱟᱲᱮᱭᱟᱜᱼᱟ ᱪᱮ, ᱚᱱᱟᱛᱮ ᱟᱹᱞᱤᱧ ᱱᱚᱣᱟ ᱫᱚᱞᱤᱧ ᱵᱮᱨᱮᱫ ᱟᱠᱟᱫ, ᱱᱚᱣᱟ ᱢᱟᱹᱲᱤᱜᱤᱨᱤ ᱨᱮᱭᱟᱜ ᱫᱚ᱾ ᱟᱪᱪᱷᱟ, ᱟᱨ ᱢᱤᱫ ᱠᱟᱛᱷᱟ ᱠᱩᱠᱞᱤ ᱵᱮᱱᱟᱞᱤᱧ, ᱱᱚᱣᱟ ᱫᱚ ᱢᱟᱱᱮ ᱠᱷᱟᱥ ᱛᱚᱨ ᱯᱚᱨ ᱱᱤᱛᱚᱜ ᱡᱟᱦᱟᱸᱭ ᱯᱟᱨᱜᱟᱱᱟ ᱠᱚᱠᱚ ᱵᱮᱨᱮᱫᱚᱜ ᱠᱟᱱᱟ ᱟᱨ ᱵᱮᱨᱮᱫᱮᱫ ᱠᱚᱣᱟ ᱠᱚ, ᱠᱤᱪᱷᱩ ᱜᱟᱱ ᱦᱚᱲ ᱱᱚᱝᱠᱟ ᱦᱚᱸᱠᱚ ᱢᱮᱱᱮᱫᱼᱟ ᱫᱚ ᱩᱱᱠᱩ ᱯᱟᱨᱜᱟᱱᱟ ᱠᱚ ᱵᱟᱠᱚ ᱵᱟᱲᱟᱭ ᱠᱟᱜᱼᱟ ᱩᱱᱟᱹᱜ ᱥᱟᱶᱛᱟ ᱨᱮᱱᱟᱜ ᱠᱟᱛᱷᱟ, ᱤᱭᱟᱹ ᱨᱮᱱᱟᱜ ᱠᱟᱛᱷᱟ᱾ ᱛᱚ ᱢᱤᱫᱴᱟᱝ ᱚᱱᱠᱟ ᱦᱤᱥᱟᱹᱵ ᱛᱮ ᱢᱤᱫᱴᱟᱝ ᱢᱟᱱᱮ ᱟᱵᱚᱣᱟᱜ ᱵᱟᱯᱞᱟ ᱡᱟᱦᱟᱸ ᱦᱩᱭᱩᱜ ᱠᱟᱱᱟ ᱟᱵᱚ ᱵᱷᱤᱛᱤᱨ ᱨᱮ, ᱢᱟᱱᱮ ᱛᱤᱱᱟᱹᱜ ᱜᱟᱱ ᱯᱨᱚᱠᱟᱨ ᱟᱵᱚ ᱫᱚ ᱵᱟᱯᱞᱟ ᱦᱩᱭᱩᱜ ᱠᱟᱱᱟ, ᱡᱟᱦᱟᱸ ᱫᱩᱞᱟᱹᱲ ᱠᱟᱛᱮ ᱠᱚ ᱧᱟᱯᱟᱢ ᱠᱟᱱᱟ, ᱵᱟᱦᱟ ᱥᱟᱶᱟᱭᱚᱜ ᱠᱟᱱᱟ ᱠᱚ ᱴᱚᱞᱟ ᱨᱮ, ᱟᱨ ᱢᱤᱫᱴᱟᱝ ᱢᱟᱨᱟᱝ ᱵᱟᱯᱞᱟ, ᱚᱱᱠᱟ ᱛᱤᱱᱟᱹᱜ ᱜᱟᱱ ᱵᱟᱯᱞᱟ ᱨᱮᱱᱟᱜ ᱥᱤᱥᱴᱮᱢ ᱛᱟᱵᱚ ᱪᱮᱫ ᱞᱮᱠᱟ ᱢᱮᱱᱟᱜᱼᱟ ᱟᱵᱚᱣᱟᱜ ᱥᱟᱱᱛᱟᱲ ᱠᱚᱣᱟᱜ ᱫᱚ? ᱵᱟᱯᱞᱟ ᱛᱟᱵᱚ ᱫᱚ ᱱᱟᱦᱟᱜ, ᱟᱵᱚ ᱫᱚ ᱱᱟᱦᱟᱜ ᱢᱤᱫᱴᱤᱡ ᱦᱩᱭᱱᱟ ᱥᱟᱸᱜᱮ ᱵᱟᱹᱨᱭᱟᱹᱛ ᱵᱟᱯᱞᱟ, ᱢᱤᱫᱴᱤᱡ ᱫᱚ ᱦᱩᱭᱱᱟ ᱦᱟᱲᱟᱢ ᱵᱟᱹᱨᱭᱟᱹᱛ ᱵᱟᱯᱞᱟ ᱠᱚ ᱢᱮᱱᱟ, ᱟᱨ ᱢᱤᱫᱴᱤᱡ ᱫᱚ ᱱᱚᱜᱼᱚ ᱱᱚᱝᱠᱟ ᱡᱟᱦᱟᱸ ᱠᱚ ᱵᱟᱯᱞᱟᱜ ᱠᱟᱱᱟ ᱚᱱᱠᱟ ᱢᱟ ᱱᱚᱜᱼᱚᱭ ᱧᱟᱯᱟᱢ ᱵᱟᱯᱞᱟ ᱞᱮᱠᱟ᱾ ᱵᱟᱯᱞᱟ ᱢᱟ ᱱᱟᱦᱟᱜ ᱱᱚᱝᱠᱟᱱᱟᱜ ᱢᱟ ᱱᱟᱦᱟᱜ ᱯᱮᱭᱟ ᱜᱮ ᱱᱟᱦᱟᱜ ᱞᱤᱧ ᱧᱮᱞᱮᱜᱼᱟ᱾ ᱟᱪᱪᱷᱟ, ᱥᱟᱸᱜᱮ ᱵᱟᱹᱨᱭᱟᱹᱛ ᱫᱚ ᱚᱠᱟ ᱞᱮᱠᱟ ᱚᱱᱟ ᱫᱚ ᱦᱩᱭᱩᱜᱼᱟ? ᱟᱨ ᱢᱤᱢᱤᱫᱴᱟᱝ ᱫᱚᱠᱚ ᱢᱮᱱᱟ ᱴᱩᱝᱠᱤ ᱫᱤᱯᱤᱞ ᱵᱟᱯᱞᱟ ᱠᱚ ᱦᱩᱭᱩᱜᱼᱟ᱾ ᱴᱩᱝᱠᱤ ᱫᱤᱯᱤᱞ ᱵᱟᱯᱞᱟ, ᱚᱱᱟ ᱜᱮ ᱱᱟᱦᱟᱜ ᱦᱟᱲᱟᱢ ᱵᱟᱹᱨᱭᱟᱹᱛ ᱜᱮ ᱱᱟᱦᱟᱜ ᱴᱩᱝᱠᱤ ᱫᱤᱯᱤᱞ ᱫᱚᱠᱚ ᱢᱮᱛᱟᱜᱚᱜ ᱠᱟᱱᱟ᱾ ᱦᱳᱭ᱾ ᱚᱱᱟ ᱫᱚ ᱪᱮᱫ ᱞᱮᱠᱟ ᱱᱟᱦᱟᱜ ᱚᱱᱟ ᱫᱚ ᱦᱟᱲᱟᱢ ᱵᱟᱹᱨᱭᱟᱹᱛ ᱵᱟᱯᱞᱟ? ᱦᱟᱲᱟᱢ ᱵᱟᱹᱨᱭᱟᱹᱛ ᱫᱚ ᱠᱚ ᱦᱤᱡᱩᱜᱼᱟ, ᱡᱟᱶᱟᱭ ᱠᱚᱠᱚ ᱦᱤᱡᱩᱜᱼᱟ᱾ ᱟᱨ ᱧᱮᱯᱮᱞ ᱛᱟᱨᱟᱜ ᱠᱚ, ᱧᱮᱯᱮᱞ ᱠᱟᱛᱮ ᱠᱚ ᱤᱫᱤ ᱛᱟᱨᱟᱭᱮᱭᱟ ᱵᱟᱹᱦᱩ ᱠᱩᱲᱤ ᱛᱟᱵᱚᱱ ᱱᱟᱦᱟᱜ᱾ ᱚᱱᱟ ᱫᱚᱠᱚ ᱢᱮᱛᱟᱜ ᱠᱟᱱᱟ ᱴᱩᱝᱠᱤ ᱫᱤᱯᱤᱞ ᱵᱟᱯᱞᱟ᱾ ᱦᱟᱲᱟᱢ ᱵᱟᱹᱨᱭᱟᱹᱛ ᱠᱚ ᱦᱮᱡ ᱠᱚᱜᱼᱟ, ᱩᱱᱠᱩ ᱚᱱᱟᱜᱮ ᱴᱩᱝᱠᱤ ᱫᱤᱯᱤᱞ ᱫᱚᱠᱚ ᱢᱮᱛᱟᱜ ᱠᱟᱱᱟ᱾ ᱢᱟᱱᱮ ᱡᱟᱶᱟᱭ ᱠᱚᱠᱚ ᱦᱤᱡᱩᱜᱼᱟ ᱴᱚᱞᱟ ᱛᱮ? ᱴᱚᱞᱟ ᱛᱮ ᱱᱟᱦᱟᱜ ᱦᱤᱡᱩᱜ ᱟᱠᱚ, ᱧᱮᱯᱮᱞᱟᱠᱚ᱾ ᱧᱮᱯᱮᱞ ᱦᱩᱭ ᱯᱚᱨᱮ ᱡᱚᱢ ᱧᱩ ᱠᱟᱛᱮ ᱛᱟᱭᱚᱢ ᱫᱚ ᱠᱚ ᱵᱤᱫᱟᱹᱭᱮᱭᱟ ᱠᱩᱲᱤ᱾ ᱦᱳᱭ᱾ ᱟᱨ ᱢᱤᱫᱴᱟᱝ ᱵᱟᱯᱞᱟ ᱡᱟᱦᱟᱸ ᱵᱤᱱ ᱢᱮᱱ ᱠᱮᱜᱼᱟ, ᱚᱱᱟ ᱫᱚ? ᱥᱟᱸᱜᱮ ᱵᱟᱹᱨᱭᱟᱹᱛ᱾ ᱦᱳᱭ, ᱥᱟᱸᱜᱮ ᱵᱟᱹᱨᱭᱟᱹᱛ᱾ ᱥᱟᱸᱜᱮ ᱵᱟᱹᱨᱭᱟᱹᱛ ᱵᱟᱯᱞᱟ ᱫᱚ ᱚᱱᱟ ᱫᱚ ᱚᱱᱮ ᱜᱤᱨᱟᱹ ᱠᱚᱵᱚ ᱛᱚᱞᱟ, ᱜᱤᱨᱟᱹ ᱦᱟᱺᱰᱤ ᱧᱩ ᱠᱚ, ᱜᱤᱨᱟᱹ ᱦᱟᱺᱰᱤ ᱠᱚᱠᱚ ᱧᱩᱭᱟ, ᱜᱤᱨᱟᱹ ᱠᱚᱵᱚ ᱛᱚᱞᱟ᱾ ᱟᱨ ᱚᱱᱟ ᱫᱚ ᱰᱷᱟᱹᱨᱣᱟᱹᱜ ᱨᱩᱠᱩ ᱦᱟᱺᱰᱤ ᱠᱚ ᱧᱩᱣᱟᱜᱼᱟ᱾ ᱟᱨ ᱥᱟᱸᱜᱮ ᱵᱟᱹᱨᱭᱟᱹᱛ ᱠᱚ ᱪᱟᱞᱟᱜᱼᱟ᱾ ᱟᱨ ᱥᱟᱸᱜᱮ ᱵᱟᱹᱨᱭᱟᱹᱛ ᱟᱛᱮ ᱠᱚ ᱟᱹᱜᱩᱭᱟ ᱵᱟᱹᱦᱩ, ᱚᱱᱟᱜᱮ ᱱᱟᱦᱟᱜ ᱥᱟᱸᱜᱮ ᱵᱟᱹᱨᱭᱟᱹᱛ ᱵᱟᱯᱞᱟ ᱫᱚᱠᱚ ᱢᱮᱛᱟᱜ ᱠᱟᱱᱟ᱾ ᱚᱱᱟᱜᱮ ᱢᱟᱨᱟᱝ ᱵᱟᱯᱞᱟ ᱫᱚ᱾ ᱢᱟᱨᱟᱝ ᱵᱟᱯᱞᱟ ᱫᱚ ᱚᱱᱟ ᱜᱮᱵᱚ ᱢᱮᱛᱟᱜ ᱠᱟᱱᱟ᱾ ᱟᱨ ᱠᱟᱹᱴᱤᱡ ᱵᱟᱯᱞᱟ ᱫᱚ ᱱᱟᱦᱟᱜ ᱱᱚᱣᱟ ᱴᱩᱝᱠᱤ ᱫᱤᱯᱤᱞ ᱥᱮᱱ ᱵᱚ ᱢᱮᱱᱮᱜᱼᱟ᱾ ᱟᱨ ᱢᱤᱫᱴᱮᱱ ᱡᱟᱦᱟᱸ ᱢᱟᱱᱮ ᱟᱠᱚ ᱧᱟᱯᱟᱢ ᱠᱟᱛᱮᱫ ᱠᱚ ᱦᱤᱡᱩᱜ ᱠᱟᱱᱟ ᱟᱨ ᱠᱚ ᱵᱟᱦᱟ ᱥᱟᱶᱦᱟᱜ ᱠᱟᱱᱟ᱾ ᱟᱨ ᱱᱚᱣᱟ ᱟᱠᱚ ᱧᱟᱯᱟᱢ ᱠᱟᱛᱮ ᱠᱚ ᱵᱟᱯᱞᱟᱜ ᱠᱟᱱᱟ, ᱚᱱᱟ ᱫᱚ ᱱᱟᱦᱟᱜ ᱥᱮᱫᱟᱭ ᱢᱟ ᱵᱟᱭ ᱛᱟᱦᱮᱸ ᱠᱟᱱᱟ ᱚᱱᱠᱟ ᱢᱟ᱾ ᱱᱟᱦᱟᱜ ᱜᱮ ᱱᱟᱦᱟᱜ ᱠᱤᱪᱷᱩ ᱵᱚᱨᱥᱚ ᱥᱮᱨᱢᱟ ᱠᱷᱚᱱ ᱜᱮ ᱱᱟᱦᱟᱜ ᱱᱚᱣᱟ ᱧᱟᱯᱟᱢ ᱵᱟᱯᱞᱟ ᱫᱚ ᱚᱰᱚᱠ ᱟᱠᱟᱱᱟ᱾ ᱟᱨ ᱱᱚᱣᱟ ᱫᱚ ᱚᱱᱮ ᱵᱟᱯᱞᱟ ᱯᱚᱨᱮ ᱵᱟᱯᱞᱟᱭᱮᱱᱟ, ᱛᱟᱭᱚᱢ ᱫᱚ ᱵᱟᱯᱞᱟ ᱠᱟᱛᱮ ᱤᱫᱤ ᱠᱮᱫᱮᱭᱟᱭ, ᱢᱚᱬᱮ ᱦᱚᱲ ᱠᱚ ᱫᱩᱲᱩᱵ ᱛᱤᱸᱜᱩᱭᱮᱱᱟ, ᱫᱩᱲᱩᱵ ᱛᱤᱸᱜᱩ ᱠᱟᱛᱮ ᱡᱟᱦᱟᱸ ᱜᱮ ᱚᱸᱰᱮ ᱛᱤᱨᱤᱞ ᱛᱟᱨᱟᱵ ᱠᱮᱫ ᱠᱤᱱᱟ ᱵᱚ, ᱛᱟᱨᱯᱚᱨᱮ ᱵᱟᱯᱞᱟᱭᱮᱱᱟ ᱵᱚᱱ, ᱤᱱᱟᱹᱜᱮ ᱱᱟᱦᱟᱜ ᱵᱟᱯᱞᱟ ᱫᱚᱵᱚ ᱢᱮᱛᱟᱜ ᱠᱟᱱᱟ᱾ ᱜᱚᱱᱯᱚᱱ ᱢᱟ ᱱᱟᱦᱟᱜ ᱛᱟᱭᱚᱢ ᱛᱮᱠᱚ ᱤᱫᱤᱭᱟ᱾ ᱤᱱᱠᱟᱹ ᱵᱟᱯᱞᱟ ᱚᱱᱟ ᱫᱚ ᱦᱩᱭᱩᱜ ᱠᱟᱱ ᱛᱟᱦᱮᱸᱫᱼᱟ, ᱧᱟᱯᱟᱢ ᱵᱟᱯᱞᱟ ᱫᱚ᱾ ᱟᱪᱪᱷᱟ, ᱟᱨ ᱢᱤᱫ ᱠᱟᱛᱷᱟ, ᱟᱹᱵᱤᱱᱟᱜ ᱯᱤᱲ ᱨᱮ ᱡᱟᱦᱟᱸ ᱢᱟᱱᱮ ᱨᱮᱡᱤᱥᱴᱟᱨ ᱠᱚ ᱟᱯᱮ ᱵᱷᱟᱸᱰᱟᱱ ᱦᱩᱭᱩᱜ ᱠᱟᱱᱟ, ᱵᱟᱯᱞᱟ ᱦᱩᱭᱩᱜ ᱠᱟᱱᱟ, ᱱᱚᱣᱟ ᱨᱮᱡᱤᱥᱴᱟᱨ ᱠᱚ ᱢᱮᱱᱴᱮᱱ ᱠᱤᱪᱷᱩ ᱦᱩᱭᱩᱜ ᱠᱟᱱᱟ ᱪᱮ ᱵᱟᱝ ᱟᱯᱮ ᱯᱤᱲ ᱮᱨᱤᱭᱟ ᱵᱷᱤᱛᱤᱨ ᱨᱮ ᱪᱮ ᱟᱯᱮ ᱴᱚᱞᱟ ᱨᱮ ᱪᱮ ᱮᱴᱟᱜ ᱢᱟᱹᱡᱷᱤ ᱠᱚ ᱴᱚᱞᱟ ᱨᱮ? ᱚᱱᱟ ᱤᱫᱤ ᱠᱟᱛᱮ ᱪᱮᱫ ᱢᱟᱱᱮ ᱵᱤᱱ ᱢᱮᱛᱟ ᱟᱠᱟᱫ ᱠᱚᱣᱟ ᱥᱚᱱᱫᱮᱥ ᱢᱟᱱᱮ? ᱱᱚᱣᱟ ᱠᱤᱱᱛᱩ ᱢᱮᱱ ᱟᱠᱟᱫ ᱠᱚᱣᱟᱞᱤᱧ, ᱡᱚᱛᱚ ᱢᱟᱹᱡᱷᱤ ᱫᱚ ᱱᱟᱦᱟᱜ ᱱᱚᱝᱠᱟ ᱵᱟᱹᱞᱤᱧ ᱥᱮᱴᱮᱨ ᱫᱟᱲᱮ ᱟᱠᱟᱫ ᱠᱚᱣᱟ᱾ ᱠᱤᱪᱷᱤ ᱢᱟᱹᱡᱷᱤ ᱴᱷᱮᱱ ᱫᱚ ᱥᱮᱴᱮᱨ ᱟᱠᱟᱱᱟ, ᱟᱨ ᱠᱤᱪᱷᱤ ᱫᱚ ᱚᱱᱠᱟ ᱠᱚ ᱨᱮᱡᱤᱥᱴᱟᱨ ᱠᱚ ᱵᱮᱱᱟᱣ ᱟᱠᱟᱫᱼᱟ᱾ ᱟᱨ ᱚᱱᱠᱟ ᱡᱚᱛᱚ ᱩᱛᱟᱹᱨ ᱫᱚ ᱦᱟᱸᱜ ᱟᱹᱣᱨᱤ ᱞᱤᱧ ᱥᱮᱴᱮᱨᱟ᱾ ᱟᱫᱚ ᱚᱱᱟ ᱢᱤᱫ ᱥᱮᱨᱢᱟ ᱜᱮ ᱱᱟᱦᱟᱜ ᱦᱩᱭᱩᱜ ᱦᱚᱸ ᱵᱟᱭ ᱥᱮᱴᱮᱨ ᱜᱚᱫ ᱠᱟᱱᱟ, ᱢᱤᱫ ᱥᱮᱨᱢᱟ ᱱᱟᱦᱟᱜ ᱟᱹᱣᱨᱤ ᱯᱩᱨᱟᱹᱜᱼᱟ᱾ ᱦᱳᱭ᱾ ᱟᱪᱪᱷᱟ, ᱟᱹᱵᱤᱱ ᱡᱮ ᱯᱟᱨᱜᱟᱱᱟ ᱠᱟᱛᱮᱫ ᱠᱟᱹᱢᱤ ᱨᱮ ᱪᱮᱫ ᱚᱥᱩᱵᱤᱫᱷᱟ ᱞᱮᱠᱟ ᱵᱤᱱ ᱵᱩᱡᱷᱟᱹᱣᱮᱫᱼᱟ? ᱱᱚᱣᱟ ᱟᱵᱚ ᱥᱟᱶᱛᱟ ᱠᱟᱹᱢᱤ ᱨᱮ? ᱥᱟᱶᱛᱟ ᱠᱟᱹᱢᱤ ᱨᱮ ᱚᱥᱩᱵᱤᱫᱷᱟ ᱫᱚ ᱞᱤᱧ ᱵᱩᱡᱷᱟᱹᱣᱮᱫ ᱜᱮᱭᱟ᱾ ᱡᱮᱦᱮᱛᱩ ᱚᱥᱩᱵᱤᱫᱷᱟ ᱫᱚ ᱦᱩᱭᱩᱜ ᱠᱟᱱᱟ, ᱱᱚᱣᱟ ᱜᱚᱲᱚ ᱥᱚᱯᱚᱦᱚᱫ ᱵᱟᱝ ᱤᱫᱤ ᱠᱟᱛᱮ ᱚᱥᱩᱵᱤᱫᱷᱟ ᱫᱚᱞᱤᱧ ᱵᱩᱡᱷᱟᱹᱣᱮᱫᱼᱟ᱾ ᱟᱵᱚ ᱱᱚᱣᱟ ᱡᱚᱛᱚ ᱞᱮᱠᱟ ᱥᱟᱶᱛᱟ ᱨᱮᱭᱟᱜ ᱠᱟᱹᱢᱤ ᱢᱟ ᱟᱹᱰᱤᱜᱟᱱ ᱵᱚ ᱯᱟᱨᱚᱢ ᱟᱠᱟᱫ, ᱦᱤᱲᱤᱧ ᱵᱟᱹᱜᱤ ᱛᱟᱞᱚᱢ ᱵᱟᱹᱜᱤ ᱦᱚᱴᱚ ᱟᱠᱟᱫ ᱨᱮᱵᱚᱱ᱾ ᱮᱱᱠᱷᱟᱱ ᱱᱤᱛᱚᱜ ᱚᱱᱟᱛᱮ ᱟᱹᱜᱩᱭᱮᱫ ᱞᱟᱹᱜᱤᱫ ᱛᱮᱠᱷᱟᱱ ᱦᱚᱲ ᱫᱚᱨᱠᱟᱨᱚᱜ ᱠᱟᱱᱟ ᱠᱚ, ᱠᱚᱲᱟ ᱠᱚᱠᱚ ᱫᱚᱨᱠᱟᱨᱚᱜ ᱠᱟᱱᱟ, ᱚᱱᱟᱜᱮ ᱚᱥᱩᱵᱤᱫᱷᱟ ᱫᱚᱞᱤᱧ ᱵᱩᱡᱷᱟᱹᱣᱮᱫᱼᱟ᱾ ᱩᱱᱠᱩ ᱞᱟᱹᱜᱤᱫ ᱵᱩᱡᱷᱟᱹᱣ ᱞᱟᱹᱜᱤᱫ ᱛᱮ, ᱟᱹᱜᱩ ᱞᱟᱹᱜᱤᱫ ᱛᱮᱜᱮ᱾ ᱢᱟᱱᱮ ᱜᱚᱲᱚ ᱜᱚᱲᱚ ᱥᱚᱦᱚᱫ ᱚᱱᱠᱟ ᱢᱟᱱᱮ ᱡᱩᱣᱟᱹᱱ ᱠᱚᱲᱟ ᱠᱚ ᱜᱚᱲᱚ ᱥᱚᱦᱚᱫ ᱫᱚᱨᱠᱟᱨᱚᱜ ᱠᱟᱱᱟ᱾ ᱫᱚᱨᱠᱟᱨᱚᱜ ᱠᱟᱱᱟ᱾ ᱦᱳᱭ᱾ ᱢᱟᱱᱮ ᱡᱩᱫᱤ ᱡᱩᱣᱟᱹᱱ ᱠᱚᱲᱟ ᱠᱚᱣᱟᱜ ᱜᱚᱲᱚ ᱥᱚᱦᱚᱫ ᱧᱟᱢᱚᱜᱼᱟ, ᱮᱱᱠᱷᱟᱱ ᱫᱚ ᱵᱮᱥ ᱠᱟᱹᱢᱤ ᱦᱩᱭᱩᱜ ᱞᱮᱠᱟ ᱵᱤᱱ ᱵᱩᱡᱷᱟᱹᱣᱮᱫᱼᱟ ᱥᱮ ᱪᱮᱫ ᱞᱮᱠᱟ? ᱦᱚᱸ, ᱜᱚᱲᱚ ᱥᱚᱦᱚᱫ ᱡᱩᱫᱤ ᱦᱩᱭᱩᱜᱼᱟ ᱡᱩᱣᱟᱹᱱ ᱠᱚᱲᱟ ᱠᱚ, ᱮᱱᱠᱷᱟᱱ ᱠᱟᱹᱢᱤ ᱵᱮᱥ ᱨᱮ ᱪᱟᱞᱟᱜᱼᱟ᱾ ᱦᱮᱸ᱾ ᱟᱪᱪᱷᱟ, ᱡᱟᱦᱟᱸ ᱟᱵᱚ ᱟᱹᱫᱤᱵᱟᱹᱥᱤ ᱠᱚ ᱞᱟᱹᱜᱤᱫ, ᱦᱚᱸ᱾ ᱟᱵᱚ ᱟᱹᱫᱤᱵᱟᱹᱥᱤ ᱠᱚ ᱞᱟᱹᱜᱤᱫ ᱟᱨ ᱢᱟᱱᱮ ᱟᱵᱚᱣᱟᱜ ᱢᱟᱱᱮ ᱟᱵᱚᱣᱟᱜ ᱥᱚᱥᱟᱥᱚᱱ ᱵᱮᱵᱚᱥᱛᱷᱟ ᱞᱟᱹᱜᱤᱫ ᱥᱚᱝᱵᱤᱫᱷᱟᱱ ᱠᱚᱨᱮ ᱪᱮᱫ ᱪᱮᱫ ᱨᱟᱭᱤᱴ ᱠᱚ ᱢᱮᱱᱟᱜᱼᱟ, ᱚᱱᱟ ᱠᱚᱫᱚ ᱵᱟᱰᱟᱭ ᱟᱠᱟᱫ ᱵᱤᱱ ᱪᱮ ᱵᱟᱝ ᱠᱤᱪᱷᱩ? ᱚᱵᱚᱥᱥᱚ ᱚᱱᱟ ᱠᱚ ᱟᱹᱰᱤ ᱫᱚ ᱵᱟᱹᱞᱤᱧ ᱵᱟᱲᱟᱭ ᱟᱠᱟᱫᱼᱟ᱾ ᱟᱹᱞᱤᱧ ᱢᱟ ᱱᱟᱦᱟᱜ ᱩᱱᱟᱹᱜ ᱢᱟ ᱱᱟᱦᱟᱜ ᱟᱹᱞᱤᱧ ᱟᱹᱣᱨᱤ ᱞᱤᱧ ᱪᱮᱫ ᱴᱷᱤᱠᱟ᱾ ᱟᱨ ᱠᱤᱪᱷᱩ ᱢᱟ ᱱᱟᱦᱟᱜ ᱟᱵᱚ ᱵᱟᱲᱟᱭ ᱠᱟᱱ ᱜᱮᱭᱟ, ᱱᱟᱥᱮ ᱱᱟᱥᱮ ᱢᱟ, ᱟᱨ ᱵᱷᱤᱛᱨᱤ ᱚᱱᱠᱟ ᱢᱟ ᱵᱟᱹᱞᱤᱧ ᱛᱟᱲᱟᱢ ᱜᱚᱫ ᱟᱠᱟᱫᱼᱟ᱾ ᱩᱭᱦᱟᱹᱨᱚᱜ ᱠᱟᱱ ᱜᱮᱭᱟ, ᱟᱵᱚᱨᱮᱱ ᱜᱚᱢᱠᱮ ᱠᱚᱦᱚᱸ ᱠᱚ ᱢᱮᱱᱮᱫᱼᱟ ᱡᱮ ᱟᱵᱚᱣᱟᱜ ᱥᱩᱵᱤᱪᱟᱹᱨ ᱢᱮᱱᱟᱜ ᱜᱮᱭᱟ, ᱥᱟᱶᱛᱟ ᱨᱮᱭᱟᱜ ᱦᱚᱸ ᱟᱹᱰᱤᱜᱟᱱ ᱞᱮᱠᱟᱱ ᱢᱮᱱᱟᱜ ᱜᱮᱭᱟ᱾ ᱟᱫᱚ ᱚᱱᱟ ᱫᱚ ᱱᱟᱦᱟᱜ ᱩᱱᱟᱹᱜ ᱵᱟᱹᱞᱤᱧ, ᱚᱱᱟ ᱵᱷᱤᱛᱨᱤ ᱛᱮ ᱵᱟᱹᱞᱤᱧ ᱛᱟᱲᱟᱢ ᱟᱠᱟᱫᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱦᱮᱸ, ᱡᱚᱦᱟᱨ ᱜᱮ᱾